ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱴᱟᱴᱠᱟ ᱜᱮ ᱱᱟᱦᱟᱜ ᱴᱟᱴᱟ ᱵᱟᱡᱟᱨ ᱠᱷᱚᱱᱟᱜ ᱚᱲᱟᱜ ᱛᱮ ᱦᱮᱡ ᱦᱩᱭ ᱟᱠᱟᱱᱟ ᱛᱟᱵᱚᱱ᱾ ᱫᱤᱱ ᱜᱮ ᱤᱧ ᱢᱟ ᱦᱤᱡᱩᱜ ᱥᱮᱱᱚᱜ ᱨᱮᱜᱮ ᱢᱤᱱᱟᱹᱧᱟ ᱮᱱᱛᱮᱱ᱾ ᱟᱨ ᱠᱟᱹᱢᱤ ᱦᱚᱸ ᱠᱟᱹᱢᱤ ᱡᱟᱸᱜᱟ ᱚᱱᱠᱟ ᱯᱟᱲᱟᱜ ᱠᱟᱱᱟ ᱛᱟᱵᱚᱱ, ᱵᱟᱫᱷᱚᱜ ᱠᱟᱹᱱᱟᱹᱧ ᱚᱲᱟᱜ ᱦᱤᱡᱩᱜ ᱛᱮ, ᱵᱟᱠᱷᱟᱱ ᱫᱚ ᱩᱱᱟᱹᱜ ᱵᱟᱹᱧ ᱦᱤᱡᱩᱜᱼᱟ ᱱᱚᱣᱟ ᱡᱟᱨᱟᱞ ᱡᱟᱨᱟᱞ ᱥᱤᱛᱩᱝ ᱨᱮᱫᱚ᱾ ᱟᱨ ᱮᱠᱞᱟ ᱦᱚᱲ ᱦᱚᱸ ᱮᱠᱞᱟ ᱦᱚᱲ ᱛᱟᱵᱚᱱ ᱵᱟᱝ ᱦᱤᱡᱩᱜ ᱛᱮᱦᱚᱸ ᱵᱟᱭ ᱜᱟᱱᱚᱜ ᱠᱟᱱᱟ᱾ ᱟᱨ ᱵᱟᱠᱷᱟᱱ ᱯᱮ ᱢᱮᱱᱟ ᱯᱨᱮᱠᱴᱤᱥ ᱠᱚ ᱵᱚᱛᱚᱨ ᱠᱚᱛᱮ ᱪᱮᱫ ᱮᱱᱛᱮᱱ ᱦᱤᱡᱩᱜ ᱠᱟᱱᱟ ᱫᱤᱱ ᱜᱮ᱾ ᱟᱨ ᱯᱨᱮᱠᱴᱤᱥ ᱢᱟ ᱛᱟᱵᱚᱱ ᱟᱹᱰᱤ ᱠᱮᱴᱮᱡ ᱜᱮ ᱱᱟᱦᱟᱜ ᱪᱟᱹᱞᱩ ᱟᱠᱟᱱᱟ, ᱚᱱᱮ ᱚᱱᱠᱟ ᱵᱷᱤᱰᱤᱭᱳ ᱠᱚᱨᱮ ᱯᱮ ᱧᱮᱞ ᱵᱟᱲᱟᱭᱮᱫ ᱜᱮᱭᱟ ᱯᱟᱞᱮᱫ ᱱᱟᱦᱟᱜ᱾ ᱟᱨ ᱱᱚᱣᱟ ᱡᱟᱨᱟᱞ ᱡᱟᱨᱟᱞ ᱥᱤᱛᱩᱝ ᱨᱮ ᱚᱱᱠᱟ ᱠᱚᱥᱴᱚ ᱵᱩᱡᱷᱟᱹᱜ ᱠᱟᱱᱟ, ᱚᱱᱟ ᱢᱤᱫ ᱴᱷᱤᱞᱤ ᱠᱷᱚᱱᱟᱜ ᱫᱚ ᱡᱟᱹᱥᱛᱤ ᱫᱟᱜ ᱧᱩ ᱦᱩᱭᱩᱜ ᱠᱟᱱᱟ ᱮᱲᱮ ᱠᱚ ᱢᱮᱥᱟ ᱠᱟᱛᱮᱫ ᱛᱟᱵᱚᱱ᱾ ᱱᱚᱣᱟ ᱯᱨᱮᱠᱴᱤᱥ ᱠᱚ ᱪᱟᱵᱟ ᱵᱟᱲᱟ ᱠᱟᱛᱮᱫ, ᱟᱫᱚᱧ ᱢᱮᱱᱟ ᱯᱨᱮᱠᱴᱤᱥ ᱠᱚ ᱪᱟᱵᱟ ᱵᱟᱲᱟ ᱠᱟᱛᱮᱫ ᱫᱚ ᱵᱟᱨ ᱵᱟᱹᱴᱤ ᱜᱟᱱ ᱵᱚᱰᱚᱡ ᱦᱟᱺᱰᱤᱧ ᱧᱩᱭᱟ ᱟᱨᱤᱧ ᱟᱨᱟᱢ ᱡᱚᱝᱟ ᱛᱟᱵᱚᱱ᱾ ᱱᱚᱣᱟ ᱥᱤᱛᱩᱝ ᱨᱮ ᱵᱚᱰᱤ ᱠᱚ ᱴᱷᱟᱱᱰᱟ ᱧᱚᱜᱚᱜᱼᱟ᱾ ᱟᱫᱚ ᱥᱟᱹᱨᱤ ᱠᱟᱛᱷᱟ ᱫᱚ ᱱᱚᱣᱟ ᱠᱟᱱᱟ ᱛᱟᱵᱚᱱ, ᱵᱚᱰᱚᱡ ᱦᱟᱺᱰᱤ ᱢᱟᱱᱮ ᱱᱤᱥᱟᱹ ᱡᱤᱱᱤᱥ ᱪᱮᱫ ᱦᱚᱸ ᱵᱟᱹᱧ ᱵᱮᱵᱚᱦᱟᱨᱟ᱾ ᱟᱨ ᱵᱚᱞ ᱮᱱᱮᱡ ᱢᱟ ᱟᱹᱰᱤ ᱰᱤᱥᱤᱯᱞᱤᱱ, ᱢᱮᱱᱠᱷᱟᱱ ᱡᱚᱢ ᱧᱩ ᱴᱟᱭᱤᱢ ᱴᱮᱵᱩᱞ ᱠᱚ, ᱧᱤᱫᱟᱹ ᱡᱟᱹᱯᱤᱫ ᱠᱚ ᱟᱹᱰᱤ ᱟᱬᱜᱟᱛ ᱨᱮ ᱡᱟᱹᱯᱤᱫ ᱯᱟᱲᱟᱜᱼᱟ᱾ ᱡᱚᱢ ᱧᱩ ᱠᱚᱦᱚᱸ ᱟᱹᱛᱷᱟᱹᱲᱤ ᱚᱱᱟ ᱥᱩᱱᱩᱢ ᱡᱤᱱᱤᱥ ᱠᱚ ᱚᱱᱠᱟ ᱟᱹᱛᱷᱟᱹᱲᱤ ᱵᱟᱝ ᱡᱚᱢ ᱦᱩᱭᱩᱜᱼᱟ, ᱢᱟᱱᱮ ᱦᱳᱴᱮᱞ ᱡᱤᱱᱤᱥ ᱠᱷᱚᱱᱟᱜ ᱯᱷᱟᱥᱴ ᱯᱷᱩᱰ ᱠᱚ ᱪᱮᱫ ᱠᱚᱠᱚ ᱢᱮᱱᱟ᱾ ᱟᱫᱚ ᱡᱚᱢ ᱫᱚ ᱚᱱᱠᱟ ᱫᱚ ᱦᱩᱭᱩᱜ ᱠᱟᱱ ᱜᱮᱭᱟ, ᱚᱱᱠᱟ ᱫᱚ ᱢᱚᱛᱞᱚᱵ ᱰᱮᱞᱤ ᱫᱚ ᱵᱟᱝᱟ, ᱡᱟᱦᱟᱸ ᱛᱤᱥ ᱠᱚᱨᱮ ᱚᱱᱠᱟ ᱫᱚ ᱡᱚᱢ ᱵᱟᱲᱟ ᱫᱚ ᱦᱩᱭᱩᱜ ᱜᱮᱭᱟ᱾ ᱛᱚ ᱟᱨ ᱵᱚᱞ ᱮᱱᱮᱡ ᱢᱟ ᱢᱟᱱᱮ ᱡᱚᱢ ᱧᱩ ᱠᱚᱨᱮ ᱦᱚᱸ ᱡᱟᱦᱟᱸ ᱞᱮᱠᱟ ᱠᱟᱹᱢᱤ ᱠᱚ ᱞᱟᱜᱟᱜᱼᱟ ᱦᱚᱲᱢᱚ ᱨᱮ, ᱚᱱᱠᱟᱱᱟᱜ ᱜᱮ ᱡᱚᱢ ᱦᱩᱭᱩᱜᱼᱟ, ᱪᱮ ᱚᱱᱠᱟ ᱟᱹᱛᱷᱟᱹᱲᱤ ᱦᱚᱸ ᱡᱚᱢ ᱦᱚᱸ ᱵᱟᱭ ᱜᱟᱱᱚᱜᱼᱟ᱾ ᱟᱫᱚ ᱠᱚᱥᱴᱚ ᱢᱟ ᱟᱹᱰᱤ ᱠᱚᱥᱴᱚ ᱡᱤᱱᱤᱥ ᱠᱟᱱ ᱜᱮᱭᱟ ᱛᱟᱵᱚᱱ, ᱡᱟᱦᱟᱸᱭ ᱮᱱᱮᱡ ᱠᱟᱱᱟ ᱩᱱᱤ ᱩᱛᱟᱹᱨᱮ ᱴᱷᱤᱠᱟᱹ ᱟᱠᱟᱜᱼᱟ᱾ ᱟᱨ ᱢᱟᱱᱮ ᱚᱞᱚᱜ ᱯᱟᱲᱦᱟᱣ ᱠᱚ ᱡᱟᱦᱟᱱᱟᱜ ᱠᱚᱢ ᱪᱮᱠᱟᱭ ᱠᱷᱟᱱ ᱫᱚ ᱮᱱᱛᱮᱫ ᱦᱟᱺᱰᱤ ᱯᱟᱹᱣᱨᱟᱹ ᱧᱩ ᱠᱚᱦᱚᱸ ᱜᱟᱱᱚᱜᱼᱟ᱾ ᱟᱨ ᱚᱞᱚᱜ ᱯᱟᱲᱦᱟᱜ ᱢᱟᱱᱮ ᱵᱚᱞ ᱮᱱᱮᱡ ᱫᱚ ᱚᱱᱠᱟ ᱫᱚ ᱵᱟᱝ, ᱦᱟᱺᱰᱤ ᱯᱟᱹᱣᱨᱟᱹᱢ ᱧᱩ ᱠᱮᱜᱼᱟ ᱢᱟᱱᱮ ᱫᱚ ᱵᱚᱞ ᱮᱱᱮᱡ ᱠᱚᱫᱚ ᱵᱟᱭ ᱜᱟᱱᱚᱜᱼᱟ ᱴᱳᱴᱟᱞ᱾ ᱵᱟᱠᱷᱟᱱ ᱚᱱᱟ ᱫᱟᱹᱲ ᱡᱚᱠᱷᱚᱱ ᱚᱱᱟ ᱱᱟᱥᱮᱱᱟᱜ ᱮᱢ ᱫᱟᱹᱲᱟ ᱪᱮ ᱵᱟᱝ, ᱠᱟᱰᱟ ᱰᱟᱹᱝᱨᱤ ᱞᱮᱠᱟ ᱢᱚᱴᱟ ᱢᱚᱴᱟᱢ ᱥᱟᱭᱮᱫᱟ, ᱢᱟᱱᱮᱢ ᱦᱮᱥᱨᱟᱣᱚᱜ ᱛᱟᱵᱚᱱ, ᱟᱹᱰᱤ ᱢᱩᱥᱠᱤᱞ ᱜᱮ ᱵᱚᱞ ᱮᱱᱮᱡ ᱫᱚ᱾ ᱟᱹᱰᱤ ᱰᱤᱥᱤᱯᱞᱤᱱ ᱡᱚᱢ ᱧᱩ ᱢᱚᱛᱞᱚᱵ ᱟᱹᱰᱤ, ᱢᱮᱱᱠᱷᱟᱱ ᱟᱹᱰᱤ ᱠᱚᱥᱴᱚ ᱦᱚᱸ ᱠᱚᱥᱴᱚ ᱜᱮᱭᱟ᱾ ᱟᱫᱚ ᱵᱚᱞ ᱮᱱᱮᱡ ᱢᱟ ᱚᱱᱮ ᱚᱱᱠᱟ ᱟᱹᱛᱩ ᱫᱤᱥᱚᱢ ᱨᱮ ᱮᱱᱮᱡ ᱠᱟᱛᱮᱫ ᱚᱱᱠᱟ ᱯᱷᱟᱭᱫᱟ ᱫᱚ ᱵᱟᱹᱪᱩᱜᱼᱟ, ᱵᱟᱠᱷᱟᱱ ᱵᱷᱚᱝᱠᱚᱲᱚᱜ ᱪᱷᱟᱲᱟ ᱪᱮᱫ ᱦᱚᱸ ᱵᱟᱝᱟ᱾ ᱮᱱᱮᱡ ᱠᱷᱟᱱᱮᱢ ᱚᱱᱠᱟᱱ ᱡᱟᱭᱜᱟ ᱨᱮ ᱮᱱᱮᱡ ᱢᱮ ᱡᱟᱦᱟᱸ ᱞᱮᱠᱟᱨᱮ ᱞᱟᱭᱤᱯᱷ ᱵᱮᱱᱟᱜᱼᱟ᱾ ᱵᱚᱞ ᱮᱱᱮᱡ ᱫᱚ ᱚᱱᱟ ᱢᱟᱱᱮ ᱚᱱᱠᱟᱱ ᱡᱟᱭᱜᱟ ᱨᱮ ᱮᱱᱮᱡ ᱵᱮᱥᱟ, ᱢᱚᱛᱞᱚᱵ ᱥᱯᱳᱨᱴᱥ ᱦᱳᱥᱴᱮᱞ ᱮᱠᱟᱰᱮᱢᱤ ᱠᱚᱨᱮ᱾ ᱟᱨ ᱟᱹᱛᱩ ᱫᱤᱥᱚᱢ ᱨᱮ ᱮᱱᱮᱡ ᱠᱟᱛᱮᱫ ᱫᱚ ᱛᱟᱵᱚᱱ ᱟᱹᱛᱩ ᱫᱤᱥᱚᱢ ᱵᱷᱳᱨ ᱜᱮᱢ ᱮᱱᱮᱡᱼᱟ, ᱢᱟᱲᱟᱝ ᱥᱮᱫ ᱦᱚᱸ ᱵᱟᱢ ᱥᱮᱱ ᱫᱟᱲᱮᱭᱟᱜᱼᱟ᱾ ᱚᱱᱟᱜᱮ ᱫᱩᱠ ᱫᱷᱟᱨᱟ ᱵᱩᱡᱷᱟᱹᱜ ᱠᱟᱱᱟ᱾ ᱟᱨ ᱟᱹᱛᱩ ᱫᱤᱥᱚᱢ ᱨᱮᱢᱟ ᱚᱱᱠᱟ ᱢᱮᱱ ᱞᱮᱠᱷᱟᱱ ᱟᱹᱰᱤ ᱵᱮᱥ ᱵᱮᱥ ᱯᱞᱮᱭᱟᱨ ᱠᱚ ᱢᱮᱱᱟᱜ ᱠᱚᱣᱟ, ᱮᱠᱷᱮᱱ ᱚᱱᱠᱟᱱ ᱡᱟᱭᱜᱟ ᱵᱟᱠᱚ ᱧᱟᱢ ᱫᱟᱲᱮᱭᱟᱜ ᱠᱟᱱᱟ, ᱯᱞᱟᱴᱯᱷᱚᱨᱢ ᱵᱟᱠᱚ ᱧᱟᱢ ᱫᱟᱲᱮᱭᱟᱜ ᱠᱟᱱᱟ ᱡᱮ ᱢᱟᱲᱟᱝ ᱥᱮᱫ ᱵᱟᱠᱚ ᱥᱮᱱ ᱫᱟᱲᱮᱭᱟᱜ ᱠᱟᱱᱟ᱾ ᱟᱨ ᱤᱧᱟᱹᱜ ᱞᱟᱭᱤᱯᱷ ᱨᱮᱦᱚᱸ ᱚᱱᱠᱟ ᱦᱩᱭ ᱟᱠᱟᱱᱟ ᱛᱟᱵᱚᱱ᱾ ᱟᱨ ᱚᱱᱠᱟᱱ ᱥᱟᱯᱳᱨᱴ ᱦᱚᱲ ᱵᱟᱠᱚ ᱛᱟᱦᱮᱸ ᱞᱮᱱ ᱤᱫᱤ ᱛᱮ ᱤᱧ ᱦᱚᱸ ᱟᱹᱰᱤ ᱢᱟᱲᱟᱝ ᱥᱮᱫ ᱵᱟᱹᱧ ᱥᱮᱱ ᱫᱟᱲᱮᱭᱟᱫᱟ᱾ ᱟᱨ ᱱᱤᱛᱚᱜ ᱢᱟ ᱵᱚᱭᱮᱥ ᱠᱚᱦᱚᱸ ᱟᱹᱰᱤ ᱜᱮ ᱰᱷᱮᱨ ᱮᱱᱟ, ᱟᱨ ᱱᱤᱛᱚᱜ ᱢᱮᱱ ᱞᱮᱠᱷᱟᱱ ᱢᱟ ᱵᱟᱭ ᱜᱟᱱᱚᱜᱼᱟ, ᱪᱮᱫᱟᱜ ᱥᱮ ᱵᱚᱭᱮᱥ ᱥᱟᱞᱟᱜ ᱦᱚᱸ ᱰᱤᱯᱮᱱᱰᱟ ᱵᱚᱞ ᱮᱱᱮᱡ ᱡᱤᱱᱤᱥ ᱫᱚ᱾ ᱚᱱᱟ ᱴᱟᱭᱤᱢ ᱨᱮ ᱚᱱᱠᱟᱱ ᱡᱟᱭᱜᱟ ᱨᱮ ᱛᱟᱦᱮᱸ ᱞᱮᱱ ᱩᱛᱟᱹᱨ ᱢᱟᱲᱟᱝ ᱥᱮᱫ, ᱟᱹᱰᱤ ᱢᱟᱲᱟᱝ ᱥᱮᱫ ᱦᱚᱸ ᱵᱚᱞ ᱮᱱᱮᱡ ᱛᱮᱦᱚᱸ ᱥᱮᱫ ᱥᱮᱱᱟ᱾ ᱟᱫᱚ ᱡᱟᱦᱟᱸ ᱦᱩᱭᱟᱜ ᱢᱟ ᱦᱩᱭ ᱟᱠᱟᱱᱟ, ᱡᱟᱦᱟᱸ ᱦᱩᱭᱟᱜ ᱯᱟᱨᱚᱢ ᱢᱟ ᱠᱟᱱ ᱡᱤᱱᱤᱥ ᱢᱟ ᱫᱚᱦᱲᱟ ᱵᱟᱭ ᱨᱩᱣᱟᱹᱲᱟ᱾ ᱟᱫᱚ ᱚᱱᱟ ᱠᱟᱛᱷᱟ ᱫᱚ ᱪᱷᱟᱰᱚ, ᱱᱤᱛᱚᱜ ᱫᱚ ᱱᱟᱦᱟᱜ ᱯᱩᱨᱟᱹ ᱤᱢᱯᱚᱨᱴᱮᱱᱴ, ᱢᱟᱱᱮ ᱯᱩᱨᱟᱹ ᱰᱟᱭᱨᱮᱠᱴ ᱴᱚᱯᱤᱠ ᱨᱮ ᱩᱛᱟᱹᱨ ᱵᱚ ᱠᱟᱛᱷᱟᱜᱼᱟ᱾ ᱟᱞᱵᱚᱢ ᱵᱤᱥᱚᱭ ᱛᱮ ᱱᱟᱦᱟᱜ᱾ ᱟᱫᱚ ᱟᱞᱵᱚᱢ ᱵᱤᱥᱚᱭ ᱦᱚᱸ ᱟᱯᱮ ᱦᱚᱸ ᱟᱹᱰᱤ ᱛᱟᱺᱜᱤ ᱛᱟᱲᱟᱜ ᱨᱮ ᱢᱮᱱᱟᱜ ᱯᱮ ᱟᱹᱰᱤ ᱫᱤᱱ ᱠᱷᱚᱱᱟᱜ, ᱟᱨ ᱩᱱᱟᱹᱜ ᱫᱤᱱ ᱦᱩᱭᱩᱜ ᱠᱟᱱ ᱨᱮᱦᱚᱸ ᱛᱟᱵᱚᱱ ᱟᱞᱵᱚᱢ ᱵᱷᱤᱰᱤᱭᱳ ᱜᱮ ᱱᱟᱦᱟᱜ ᱤᱧ ᱱᱚᱣᱟ ᱪᱮᱱᱮᱞ ᱨᱮ ᱵᱟᱹᱧ ᱟᱯᱞᱳᱰ ᱟᱠᱟᱫ᱾ ᱟᱞᱵᱚᱢ ᱵᱷᱤᱰᱤᱭᱳ ᱢᱟ ᱱᱟᱦᱟᱜ ᱤᱧᱟᱹᱜ ᱪᱮᱱᱮᱞ ᱨᱮᱜᱮ ᱟᱯᱞᱳᱰ ᱢᱮᱱᱛᱮ ᱟᱥᱟᱧ ᱮᱢ ᱟᱠᱟᱫ ᱯᱮᱭᱟ᱾ ᱟᱨ ᱚᱱᱠᱟ ᱢᱮᱱ ᱢᱮᱱ ᱞᱮᱠᱷᱟᱱ ᱫᱚ ᱫᱤᱱ ᱦᱚᱸ ᱟᱹᱰᱤ ᱛᱮᱫ ᱜᱮ ᱯᱟᱨᱚᱢ ᱜᱚᱫ ᱮᱱᱟ᱾ ᱟᱨ ᱟᱞᱵᱚᱢ ᱥᱩᱴᱤᱝ ᱢᱟ ᱱᱟᱦᱟᱜ ᱛᱟᱵᱚᱱ ᱮᱯᱨᱤᱞ 1 ᱛᱟᱹᱨᱤᱠᱷ ᱱᱟᱦᱟᱜ ᱥᱩᱴᱤᱝ ᱠᱚᱢᱯᱞᱤᱴ ᱟᱠᱟᱱᱟ᱾ ᱟᱨ ᱛᱮᱦᱮᱧ ᱫᱚ ᱦᱩᱭᱩᱜ ᱠᱟᱱᱟ 29 ᱛᱟᱹᱨᱤᱠᱷ ᱱᱟᱦᱟᱜ, ᱮᱯᱨᱤᱞ 29᱾ ᱮᱱᱠᱷᱟᱱ ᱱᱤᱛᱚᱜ ᱫᱷᱟᱹᱵᱤᱡ ᱛᱮᱦᱚᱸ ᱟᱞᱵᱚᱢ ᱜᱮ ᱵᱟᱝ ᱨᱤᱞᱤᱡᱽ ᱟᱠᱟᱱᱟ᱾ ᱟᱫᱚ ᱚᱱᱟ ᱵᱤᱥᱚᱭ ᱠᱚᱛᱮ ᱜᱮ ᱱᱟᱦᱟᱜ ᱵᱚ ᱠᱟᱛᱷᱟᱜᱼᱟ᱾ ᱟᱨ ᱡᱟᱦᱟᱸ ᱛᱤᱱᱟᱹᱜ ᱟᱞᱵᱚᱢ ᱵᱤᱥᱚᱭ ᱛᱮᱫᱚ ᱱᱟᱦᱟᱜ ᱤᱧᱟᱹᱜ ᱦᱟᱛ ᱨᱮ ᱵᱟᱹᱪᱩᱜᱼᱟ ᱛᱟᱵᱚᱱ, ᱪᱮᱫᱟᱜ ᱥᱮ ᱱᱤᱛᱚᱜ ᱫᱷᱟᱹᱵᱤᱡ ᱛᱮ ᱱᱟᱦᱟᱜ ᱯᱷᱩᱞ ᱵᱷᱤᱰᱤᱭᱳ ᱦᱚᱸ ᱵᱟᱹᱧ ᱧᱟᱢ ᱟᱠᱟᱫᱼᱟ᱾ ᱚᱱᱟ ᱦᱤᱥᱟᱹᱵ ᱛᱮ ᱛᱟᱵᱚᱱ ᱫᱩᱠ ᱨᱮᱱᱟᱜ ᱠᱟᱛᱷᱟ ᱵᱟᱹᱧ ᱟᱯᱞᱳᱰ ᱫᱟᱲᱮ ᱟᱠᱟᱫᱼᱟ᱾ ᱵᱟᱠᱷᱟᱱ ᱢᱟ ᱦᱩᱱᱟᱹᱝ ᱯᱷᱩᱞ ᱵᱷᱤᱰᱤᱭᱳ ᱦᱩᱱᱟᱹᱝ ᱧᱟᱢ ᱠᱮᱫ ᱠᱷᱟᱱ ᱢᱟ ᱟᱹᱰᱤ ᱞᱚᱜᱚᱱ ᱜᱮ ᱦᱩᱱᱟᱹᱝ ᱟᱯᱞᱳᱰ ᱠᱮᱜᱼᱟ᱾ ᱟᱫᱚ ᱯᱨᱚᱢᱳ ᱵᱷᱤᱰᱤᱭᱳ ᱫᱚ ᱧᱟᱢ ᱟᱠᱟᱱᱟ᱾ ᱟᱫᱚ ᱯᱨᱚᱢᱳ ᱵᱷᱤᱰᱤᱭᱳ ᱚᱱᱟ ᱠᱷᱟᱹᱛᱤᱨ ᱛᱮ ᱵᱟᱹᱧ ᱟᱯᱞᱳᱰ ᱟᱠᱟᱫᱼᱟ, ᱢᱮᱱᱮᱫ ᱯᱨᱚᱢᱳ ᱵᱷᱤᱰᱤᱭᱳ ᱢᱟᱱᱮ ᱯᱷᱩᱞ ᱵᱷᱤᱰᱤᱭᱳ ᱧᱟᱢ ᱠᱟᱛᱮᱫ ᱩᱛᱟᱹᱨ ᱯᱨᱚᱢᱳ ᱵᱷᱤᱰᱤᱭᱳ ᱟᱯᱞᱳᱰ ᱤᱧ ᱢᱮᱱᱮᱫᱼᱟ᱾ ᱟᱫᱚ ᱛᱮᱦᱮᱧ ᱦᱚᱸ ᱱᱟᱦᱟᱜ ᱠᱟᱛᱷᱟ ᱦᱩᱭ ᱟᱠᱟᱱᱟ ᱡᱮ ᱛᱮᱦᱮᱧ ᱫᱷᱤᱱᱟᱹᱝ ᱠᱚᱛᱮ ᱱᱟᱦᱟᱜ ᱯᱷᱩᱞ ᱵᱷᱤᱰᱤᱭᱳ ᱮᱢᱚᱜ ᱟᱠᱚ ᱢᱮᱱᱛᱮ ᱱᱟᱦᱟᱜ ᱩᱱᱠᱩ ᱢᱮᱱ ᱟᱠᱟᱫᱼᱟ ᱱᱟᱦᱟᱜ ᱠᱚ, ᱢᱟᱱᱮ ᱪᱷᱳᱴᱩ ᱥᱟᱨ ᱛᱟᱠᱚ ᱱᱟᱦᱟᱜ᱾ ᱟᱫᱚ ᱩᱱᱠᱩ ᱦᱚᱸ ᱟᱹᱰᱤ ᱡᱷᱮᱸᱜᱟ ᱠᱚᱨᱮ ᱵᱷᱤᱲ ᱵᱷᱟᱲ ᱠᱚᱨᱮ ᱠᱚ ᱛᱟᱦᱮᱱ ᱤᱫᱤ ᱛᱮ ᱯᱟᱞᱮᱫ ᱞᱚᱜᱚᱱ ᱵᱷᱤᱰᱤᱭᱳ ᱦᱚᱸ ᱵᱟᱠᱚ ᱠᱚᱢᱯᱞᱤᱴ ᱜᱚᱫ ᱤᱫᱤ ᱛᱮ ᱱᱟᱦᱟᱜ ᱵᱟᱠᱚ ᱮᱢ ᱟᱠᱟᱫᱼᱟ᱾ ᱟᱫᱚ ᱯᱨᱚᱢᱳ ᱫᱚᱠᱚ ᱮᱢ ᱟᱠᱟᱫᱼᱟ᱾ ᱟᱫᱚ ᱯᱨᱚᱢᱳ ᱫᱚ ᱱᱟᱦᱟᱜ ᱯᱩᱨᱟᱹ ᱨᱤᱞᱤᱡᱽ ᱰᱮᱴ ᱫᱚ ᱯᱩᱨᱟᱹ ᱴᱷᱟᱹᱣᱠᱟᱹ ᱟᱠᱟᱱᱟ᱾ ᱢᱟᱱᱮ ᱱᱚᱣᱟ ᱢᱟ ᱮᱯᱨᱤᱞ ᱠᱟᱱᱟ, ᱢᱮ 1 ᱛᱟᱹᱨᱤᱠᱷ ᱱᱟᱦᱟᱜ, ᱢᱟᱱᱮ ᱪᱟᱸᱫᱚ ᱨᱟᱠᱟᱵ ᱥᱟᱶᱛᱮ ᱱᱟᱦᱟᱜ ᱛᱟᱵᱚᱱ ᱤᱧᱟᱹᱜ ᱪᱮᱱᱮᱞ ᱨᱮᱜᱮ ᱱᱟᱦᱟᱜ ᱯᱨᱚᱢᱳ ᱫᱚ ᱟᱲᱟᱜ ᱦᱩᱭᱩᱜᱼᱟ᱾ ᱟᱨ ᱛᱮᱦᱮᱧ ᱱᱟᱦᱟᱜ ᱯᱷᱩᱞ ᱵᱷᱤᱰᱤᱭᱳ ᱮᱢᱚᱜ ᱠᱚ ᱢᱮᱱ ᱟᱠᱟᱫ, ᱛᱮᱦᱮᱧ ᱠᱚ ᱮᱢ ᱠᱮᱫ ᱠᱷᱟᱱ ᱱᱟᱦᱟᱜ, ᱢᱟᱱᱮ ᱯᱨᱚᱢᱳ ᱟᱲᱟᱜ ᱠᱟᱛᱮᱫ ᱱᱤᱦᱟᱹᱛᱤ ᱯᱟᱠᱟᱯᱟᱠᱤ 3-4 ᱫᱤᱱ ᱵᱷᱤᱛᱟᱹᱨ ᱛᱮᱜᱮ ᱱᱟᱦᱟᱜ, ᱢᱟᱱᱮ ᱟᱹᱰᱤ ᱞᱚᱜᱚᱱ ᱜᱮ, ᱢᱟᱱᱮ ᱟᱹᱰᱤ ᱞᱚᱜᱚᱱ ᱜᱮ ᱟᱯᱞᱳᱰ ᱦᱩᱭᱩᱜᱼᱟ ᱱᱟᱦᱟᱜ ᱯᱷᱩᱞ ᱵᱷᱤᱰᱤᱭᱳ ᱦᱚᱸ᱾ ᱟᱨ ᱩᱱᱟᱹᱜ ᱫᱤᱱ ᱛᱟᱺᱜᱤ ᱦᱚᱪᱚ ᱠᱮᱫ ᱯᱮ ᱛᱟᱵᱚᱱ, ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱨ ᱟᱹᱰᱤ ᱫᱤᱱ ᱦᱩᱭᱱᱟ, ᱟᱨ ᱤᱧᱟᱹᱜ ᱛᱤ ᱨᱮᱜᱮ ᱦᱩᱱᱟᱹᱝ ᱡᱚᱛᱚ ᱡᱤᱱᱤᱥ ᱛᱟᱦᱮᱱ ᱠᱷᱟᱱ ᱫᱚ ᱦᱩᱱᱟᱹᱝ ᱡᱟᱹᱥᱛᱤ ᱱᱤᱛᱚᱜ ᱩᱱᱟᱹᱜ ᱫᱤᱱ ᱦᱚᱸ ᱞᱮᱴ ᱦᱩᱱᱟᱹᱝ ᱵᱟᱹᱧ ᱞᱮᱴ ᱠᱮᱜᱼᱟ ᱛᱟᱵᱚᱱ᱾ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ, ᱠᱟᱛᱷᱟ ᱢᱟᱧ ᱮᱢ ᱟᱠᱟᱫ ᱯᱮᱭᱟ, ᱮᱱᱠᱷᱟᱱ ᱱᱤᱛᱚᱜ ᱫᱷᱟᱹᱵᱤᱡ ᱛᱮ ᱠᱟᱛᱷᱟ ᱵᱟᱹᱧ ᱯᱩᱨᱩᱱ ᱟᱠᱟᱫᱼᱟ᱾ ᱟᱹᱰᱤ ᱫᱩᱠ ᱨᱮᱱᱟᱜ ᱠᱟᱛᱷᱟ ᱛᱟᱵᱚᱱ, ᱤᱧ ᱦᱚᱸ ᱫᱩᱠᱤᱧ ᱵᱩᱡᱷᱟᱹᱣᱮᱫᱼᱟ᱾ ᱟᱨ ᱢᱟᱱᱮ ᱤᱧ ᱦᱚᱸ ᱤᱧᱟᱹᱜ ᱟᱞᱵᱚᱢ ᱢᱟ ᱚᱱᱠᱟ ᱧᱮᱞ ᱥᱟᱱᱟᱧ ᱠᱟᱱᱟᱧ ᱢᱮᱱᱟ, ᱞᱚᱜᱚᱱ ᱫᱷᱟᱨᱟ ᱧᱟᱢ ᱠᱟᱛᱮᱫ ᱠᱷᱟᱱ ᱤᱧ ᱦᱚᱸ ᱠᱟᱹᱴᱤᱡ, ᱟᱨ ᱤᱧ ᱠᱷᱚᱱᱟᱜ ᱢᱟ ᱡᱟᱹᱥᱛᱤ ᱱᱟᱦᱟᱜ ᱟᱯᱮ, ᱟᱨ ᱤᱧᱟᱹᱜ ᱢᱮᱱᱫᱚ ᱟᱯᱮ ᱠᱚ ᱨᱟᱹᱥᱠᱟᱹ ᱦᱚᱪᱚ ᱞᱟᱹᱜᱤᱫ ᱜᱮ ᱱᱟᱦᱟᱜ ᱱᱚᱣᱟ ᱟᱞᱵᱚᱢ ᱠᱚᱨᱟᱣ ᱠᱟᱱᱟ᱾ ᱱᱤᱦᱟᱹᱛᱤ ᱜᱮ ᱥᱟᱯᱳᱨᱴ ᱯᱮ ᱮᱢᱚᱜᱼᱟ, ᱜᱚᱲᱚ ᱥᱚᱯᱚᱦᱚᱫ ᱯᱮ ᱮᱢᱚᱜᱼᱟ, ᱤᱱᱟᱹᱜᱮ ᱟᱥᱟ ᱢᱮᱱᱟᱜᱼᱟ᱾ ᱟᱨ ᱯᱷᱟᱥᱴ ᱴᱟᱭᱤᱢ ᱟᱞᱵᱚᱢ ᱠᱚᱨᱟᱣ ᱦᱤᱥᱟᱹᱵ ᱛᱮᱦᱚᱸ ᱟᱹᱰᱤ ᱵᱮᱥ ᱜᱮ ᱱᱟᱦᱟᱜ ᱠᱚᱨᱟᱣ ᱦᱩᱭ ᱟᱠᱟᱱᱟ ᱤᱧᱟᱹᱜ ᱦᱤᱥᱟᱹᱵ ᱛᱮ, ᱚᱱᱠᱟᱧ ᱩᱭᱦᱟᱹᱨᱮᱜᱼᱟ᱾ ᱟᱫᱚ ᱴᱷᱤᱠ ᱜᱮᱭᱟ, ᱟᱹᱰᱤ ᱩᱥᱟᱹᱨᱟ ᱜᱮ ᱱᱚᱣᱟ ᱤᱧᱟᱹᱜ ᱪᱮᱱᱮᱞ ᱨᱮᱧ ᱧᱮᱞ ᱦᱚᱪᱚ ᱯᱮᱭᱟ᱾ ᱟᱨ ᱱᱤᱦᱟᱹᱛᱤ ᱜᱮ ᱥᱟᱯᱳᱨᱴ ᱫᱩᱞᱟᱹᱲ ᱪᱟᱞ ᱮᱢ ᱯᱮ ᱱᱟᱦᱟᱜ᱾ ᱟᱨ ᱨᱟᱹᱥᱠᱟᱹ ᱟᱯᱮ ᱠᱚ ᱞᱟᱹᱜᱤᱫ ᱜᱮ ᱱᱟᱦᱟᱜ, ᱨᱟᱹᱥᱠᱟᱹ ᱨᱚᱢᱚᱡᱽ ᱦᱚᱪᱚ ᱞᱟᱹᱜᱤᱫ ᱜᱮ ᱱᱟᱦᱟᱜ ᱱᱚᱣᱟ ᱟᱞᱵᱚᱢ ᱠᱚᱨᱟᱣ ᱦᱩᱭ ᱟᱠᱟᱱᱟ᱾ ᱟᱨ ᱤᱧᱟᱹᱜ ᱞᱟᱭᱤᱯᱷ ᱨᱮᱱᱟᱜ ᱯᱮᱦᱞᱤ ᱵᱟᱨ, ᱛᱚ ᱱᱤᱦᱟᱹᱛᱤ ᱰᱮᱴ ᱱᱟᱦᱟᱜ ᱯᱩᱨᱟᱹ ᱴᱷᱟᱹᱣᱠᱟᱹ ᱟᱨ ᱫᱚᱦᱲᱟᱧ ᱞᱟᱹᱭ ᱟᱯᱮ ᱠᱟᱱᱟ, ᱢᱮ 1 ᱛᱟᱹᱨᱤᱠᱷ, ᱪᱟᱸᱫᱚ ᱨᱟᱠᱟᱵ ᱥᱟᱶᱛᱮ ᱱᱟᱦᱟᱜ, ᱢᱮ 1 ᱛᱟᱹᱨᱤᱠᱷ ᱪᱟᱸᱫᱚ ᱨᱟᱠᱟᱵ ᱥᱟᱶᱛᱮ ᱱᱟᱦᱟᱜ ᱢᱟᱱᱮ ᱯᱨᱚᱢᱳ ᱵᱷᱤᱰᱤᱭᱳ ᱫᱚ ᱟᱲᱟᱜ ᱦᱩᱭᱩᱜ ᱠᱟᱱᱟ᱾ ᱯᱨᱚᱢᱳ ᱵᱷᱤᱰᱤᱭᱳ ᱟᱲᱟᱜ ᱠᱟᱛᱮ ᱱᱟᱦᱟᱜ ᱱᱤᱦᱟᱹᱛᱤ 3-4 ᱫᱤᱱ ᱵᱷᱤᱛᱟᱹᱨ ᱛᱮ ᱱᱟᱦᱟᱜ ᱯᱷᱩᱞ ᱵᱷᱤᱰᱤᱭᱳ ᱫᱚ ᱱᱟᱦᱟᱜ ᱟᱯᱞᱳᱰ ᱦᱩᱭᱩᱜᱼᱟ ᱱᱚᱣᱟ ᱤᱧᱟᱹᱜ ᱪᱮᱱᱮᱞ ᱨᱮᱜᱮ᱾ ᱟᱨ ᱱᱚᱣᱟ ᱪᱮᱱᱮᱞ ᱨᱮ ᱱᱟᱦᱟᱜ ᱡᱩᱲᱟᱹᱣ ᱱᱤᱦᱟᱹᱛ ᱛᱟᱦᱮᱱ ᱯᱮ ᱛᱟᱵᱚᱱ᱾ ᱟᱫᱚ ᱢᱟ ᱚᱱᱟᱜᱮ ᱤᱱᱯᱷᱚᱨᱢᱮᱥᱚᱱ ᱤᱧ ᱵᱟᱲᱟᱭ ᱦᱚᱪᱚ ᱠᱮᱫ ᱯᱮᱭᱟ ᱛᱟᱵᱚᱱ᱾ ᱤᱧ ᱦᱚᱸ ᱱᱤᱛᱚᱜ ᱚᱲᱟᱜ ᱨᱮᱜᱮ ᱢᱤᱱᱟᱹᱧᱟ, ᱟᱨ ᱛᱮᱦᱮᱧ ᱜᱮ ᱱᱟᱦᱟᱜ ᱴᱟᱴᱟ ᱵᱟᱡᱟᱨ ᱤᱧ ᱦᱚᱸᱧ ᱨᱩᱣᱟᱹᱲ ᱠᱟᱱᱟ᱾ ᱟᱨ ᱥᱟᱹᱨᱫᱤ ᱥᱤᱛᱩᱝ ᱥᱤᱛᱩᱝ ᱜᱮ ᱛᱟᱵᱚᱱ, ᱪᱮᱠᱟᱭᱟᱢ, ᱨᱩᱣᱟᱹᱲ ᱦᱚᱸ ᱯᱟᱲᱟᱜ ᱠᱟᱱ ᱜᱮᱭᱟ᱾ ᱟᱫᱚ ᱴᱷᱤᱠ ᱜᱮᱭᱟ, ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱚᱲᱟᱜ ᱨᱮ ᱵᱟᱵᱟ ᱛᱟᱹᱠᱤᱱ, ᱟᱭᱳ ᱛᱟᱹᱠᱤᱱ ᱥᱟᱞᱟᱜ ᱦᱚᱸ ᱱᱟᱦᱟᱜ ᱵᱟᱹᱧ ᱧᱮᱯᱮᱞ ᱵᱟᱲᱟ ᱦᱚᱪᱚ ᱟᱠᱟᱫ ᱯᱮᱭᱟ, ᱟᱹᱰᱤ ᱫᱤᱱ ᱦᱩᱭᱩᱜ ᱠᱟᱱᱟ᱾ ᱟᱫᱚ ᱚᱱᱟ ᱫᱚ ᱱᱮᱠᱥᱴ ᱵᱷᱤᱰᱤᱭᱳ ᱨᱮᱵᱚ ᱠᱟᱛᱷᱟᱜᱼᱟ ᱱᱟᱦᱟᱜ ᱛᱟᱵᱚᱱ᱾ ᱟᱫᱚ ᱱᱚᱣᱟ ᱵᱷᱤᱰᱤᱭᱳ ᱫᱚ ᱱᱟᱦᱟᱜ ᱱᱚᱝᱠᱟ ᱟᱞᱵᱚᱢ ᱵᱟᱨᱮ ᱛᱮ ᱱᱟᱦᱟᱜ ᱠᱤᱪᱷᱩ ᱟᱯᱮ ᱠᱚ ᱤᱱᱯᱷᱚᱨᱢᱮᱥᱚᱱ ᱵᱟᱲᱟᱭ ᱦᱚᱪᱚ ᱠᱮᱫ ᱯᱮᱭᱟᱹᱧ ᱛᱟᱵᱚ᱾ ᱟᱫᱚ ᱚᱱᱮ ᱚᱱᱠᱟ ᱱᱟᱦᱟᱜ ᱛᱟᱺᱜᱤ ᱛᱟᱦᱮᱱ ᱯᱮ 1 ᱛᱟᱹᱨᱤᱠᱷ ᱦᱤᱞᱳᱜ, ᱢᱮ 1 ᱛᱟᱹᱨᱤᱠᱷ ᱦᱤᱞᱳᱜ᱾ ᱟᱨ ᱱᱤᱦᱟᱹᱛ ᱯᱮ ᱧᱮᱞ ᱫᱟᱲᱮᱭᱟᱜᱼᱟ ᱱᱟᱦᱟᱜ ᱱᱚᱣᱟ ᱪᱮᱱᱮᱞ ᱨᱮ᱾ ᱟᱨ ᱤᱠᱟᱹᱧ ᱠᱷᱚᱡᱚᱜ ᱠᱟᱱᱟ ᱱᱟᱦᱟᱜ, ᱟᱞᱚᱯᱮ ᱟᱹᱲᱤᱥᱟᱹᱧᱟ, ᱟᱞᱚᱯᱮ ᱨᱟᱹᱜᱤᱭᱟᱹᱧᱟ᱾ ᱟᱨ ᱱᱤᱦᱟᱹᱛ ᱜᱮ ᱫᱩᱞᱟᱹᱲ ᱪᱟᱞ ᱥᱟᱯᱳᱨᱴ ᱤᱢᱟᱹᱧ ᱯᱮ, ᱪᱮᱫᱟᱜ ᱥᱮ ᱤᱧ ᱦᱚᱸ ᱟᱹᱰᱤᱧ ᱞᱮᱴ ᱟᱠᱟᱫ ᱟᱨ ᱤᱧᱟᱹᱜ ᱛᱤ ᱨᱮᱜᱮ ᱵᱟᱹᱪᱩᱜ ᱩᱛᱟᱹᱨᱟ ᱛᱟᱵᱚᱱ, ᱡᱟᱦᱟᱸ ᱢᱟᱱᱮ ᱤᱧ ᱤᱪᱪᱷᱟ ᱠᱟᱛᱮᱫ ᱨᱮᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱵᱷᱤᱰᱤᱭᱳ ᱨᱤᱞᱤᱡᱽ ᱵᱟᱹᱧ ᱤᱭᱟᱹ ᱜᱚᱫ ᱫᱟᱲᱮ ᱟᱠᱟᱫᱼᱟ᱾ ᱟᱫᱚ ᱱᱤᱦᱟᱹᱛ ᱜᱮ ᱱᱟᱦᱟᱜ ᱛᱮᱦᱮᱧ ᱫᱷᱤᱱᱟᱹᱝ ᱫᱷᱤᱱᱟᱹᱝ ᱠᱚᱛᱮ ᱠᱚ ᱤᱢᱟᱹᱧᱟ ᱠᱚ ᱢᱮᱱ ᱟᱠᱟᱫᱼᱟ᱾ ᱟᱫᱚ ᱞᱮᱴ ᱢᱟ ᱟᱹᱰᱤ ᱛᱮᱫ ᱜᱮ ᱞᱮᱴ ᱟᱠᱟᱱᱟ ᱛᱟᱵᱚᱱ, ᱤᱧ ᱦᱚᱸ ᱫᱩᱠᱤᱧ ᱵᱩᱡᱷᱟᱹᱣᱮᱫᱼᱟ᱾ ᱟᱫᱚ ᱡᱟᱹᱥᱛᱤ ᱵᱟᱝ ᱢᱮᱱ ᱠᱟᱛᱮᱫ ᱜᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾